ᱴᱷᱤᱠᱟᱹᱭᱮᱱ ᱫᱮᱭᱟᱧ ᱧᱮᱞ ᱛᱟᱢᱟ ᱞᱚᱦᱚᱫ ᱟᱠᱟᱱᱟ ᱥᱮ ᱵᱟᱝ? ᱛᱤᱱᱟᱹᱜ ᱠᱟᱛᱮ? ᱛᱤᱱᱟᱹᱜ? ᱟᱭᱩ, 40 ᱴᱟᱠᱟ᱾ ᱦᱟᱹᱱᱤ ᱠᱚ ᱦᱟᱹᱱᱤ ᱵᱞᱚᱜ ᱜᱮ ᱵᱮᱱᱟᱣᱮᱫᱼᱟ᱾ ᱢᱟᱥᱮ, ᱢᱟᱥᱮ, ᱢᱟᱥᱮ᱾ ᱧᱩᱛᱩᱢ ᱠᱟᱱᱟ ᱥᱚᱨᱮᱱ ᱵᱨᱟᱫᱟᱨ ᱵᱞᱚᱜ, ᱥᱟᱵᱥᱠᱨᱟᱭᱤᱵ ᱠᱟᱜ ᱛᱟᱵᱚᱱ ᱯᱮ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱟᱨ ᱢᱤᱫᱴᱤᱡ ᱱᱟᱣᱟ ᱵᱞᱚᱜ ᱨᱮ ᱡᱚᱛᱚ ᱠᱚᱜᱮ ᱟᱛᱟᱝ ᱫᱟᱨᱟᱢ᱾ ᱟᱨ ᱱᱤᱛᱚᱜ ᱚᱠᱛᱚ ᱱᱚᱜᱼᱚᱭ 7:30 ᱦᱩᱭᱩᱜ ᱠᱟᱱᱟ᱾ ᱱᱚᱜᱼᱚ ᱱᱚᱰᱮ ᱱᱩᱭ ᱟᱡ ᱠᱟᱠᱩ ᱫᱚ ᱫᱟᱠᱟ ᱡᱚᱢ ᱜᱚᱫ ᱠᱮᱫ ᱛᱮ ᱦᱟᱹᱱᱤ ᱚᱱᱛᱮ ᱨᱮ ᱫᱩᱲᱩᱵ ᱠᱟᱱᱟᱭ, ᱪᱟᱞᱟᱜ ᱞᱟᱹᱜᱤᱫ ᱱᱟᱭ ᱠᱞᱟᱵᱽ ᱛᱮ᱾ ᱟᱨ ᱤᱧ ᱫᱚ ᱛᱟᱵᱚᱱ ᱛᱮᱦᱮᱧ ᱫᱚ ᱱᱟᱜ ᱤᱧ ᱡᱮᱨᱮᱲᱟ, ᱦᱚᱞᱟᱧ ᱟᱹᱜᱩ ᱠᱟᱜᱼᱟ ᱞᱤᱧ ᱛᱚ ᱦᱟᱥᱟ, ᱚᱱᱟ ᱦᱟᱥᱟ ᱫᱚ ᱥᱮᱛᱟᱜ ᱨᱮᱜᱮ ᱦᱮᱡ ᱟᱠᱟᱱᱟᱭ᱾ ᱟᱨ ᱦᱚᱞᱟ ᱟᱹᱜᱩ ᱦᱟᱥᱟ ᱚᱱᱮ ᱢᱮᱱᱮᱫ ᱛᱟᱦᱮᱱᱟᱹᱧ ᱛᱚ, ᱟᱨ ᱱᱩᱠᱩ ᱚᱲᱟᱜ ᱨᱮᱜᱮ ᱱᱩᱭ ᱟᱭᱳ ᱞᱟᱹᱭ ᱠᱟᱫᱤᱧ ᱜᱩᱨᱤᱡ ᱫᱚᱦᱚᱣᱟᱹᱧ ᱢᱮ ᱱᱟᱜ, ᱚᱱᱟ ᱜᱩᱨᱤᱡ ᱥᱟᱶ ᱥᱤᱯᱤ ᱠᱟᱛᱮ ᱱᱚᱜᱼᱚ ᱱᱚᱰᱮ ᱨᱟᱪᱟ ᱠᱚ ᱡᱮᱨᱮᱲ ᱯᱷᱟᱨᱪᱟᱭᱟᱹᱧ ᱱᱟᱜ, ᱟᱨ ᱦᱩᱲᱩ ᱨᱟᱠᱟᱵ ᱦᱩᱭᱩᱜᱼᱟ ᱛᱚ ᱱᱚᱰᱮ ᱜᱮ᱾ ᱟᱨ ᱦᱟᱱᱮ ᱚᱱᱛᱮ ᱨᱮ ᱟᱭᱳ ᱛᱟᱹᱠᱤᱱ ᱫᱩᱲᱩᱵ ᱠᱟᱱᱟ ᱠᱤᱱ, ᱵᱟᱵᱟ ᱛᱟᱹᱠᱤᱱ ᱡᱷᱟᱹᱞ ᱧᱚᱜ ᱨᱮᱜᱮ, ᱵᱟᱝ ᱧᱮᱞᱚᱜ ᱠᱟᱱᱟ ᱠᱤᱱ ᱩᱱᱟᱹᱜ ᱵᱷᱟᱹᱜᱤ ᱛᱮ᱾ ᱱᱩᱭ ᱫᱚ, ᱟᱢ ᱫᱚ ᱪᱮᱫ ᱦᱮᱡ ᱠᱟᱱᱟᱢ? ᱥᱮᱛᱟᱜ ᱨᱮ ᱦᱮᱡ ᱠᱟᱱᱟᱭ ᱛᱮᱦᱮᱧ ᱱᱩᱭ, ᱵᱮᱨᱮᱫ ᱟᱠᱟᱱᱟᱭ ᱟᱨ ᱦᱮᱡ ᱠᱟᱱᱟᱭ ᱛᱮᱦᱮᱧ ᱟᱞᱮ ᱚᱲᱟᱜ ᱨᱮᱜᱮ, ᱱᱚᱰᱮ ᱜᱮ ᱦᱮᱱᱟᱭᱟ᱾ ᱟᱨ ᱥᱩᱠᱨᱤ ᱛᱟᱞᱮ ᱛᱚᱞ ᱢᱟ ᱵᱚᱫᱚᱞ ᱵᱚᱫᱚᱞ ᱞᱮ ᱛᱚᱞ ᱠᱮᱫ ᱠᱤᱱᱟ, ᱢᱮᱱᱠᱷᱟᱱ ᱱᱩᱭᱴᱤᱡ ᱥᱩᱠᱨᱤ ᱫᱚ ᱥᱚᱠᱛᱚ ᱜᱮ ᱵᱚᱫᱢᱟᱥ ᱠᱟᱱᱟᱭ ᱮᱠᱫᱚᱢ᱾ ᱱᱚᱰᱮ ᱫᱷᱟᱹᱨᱤᱡ ᱦᱤᱡᱩᱜ ᱠᱟᱱᱟ ᱱᱚᱣᱟ ᱥᱚᱰᱚ ᱞᱟᱹᱜᱤᱫ, ᱦᱟᱹᱱᱤ ᱮᱱᱛᱮ ᱪᱟᱞᱟᱣᱮᱱᱟ ᱱᱤᱛᱚᱜ ᱫᱚ᱾ ᱦᱚᱞᱟ ᱛᱤᱭᱳᱜ ᱯᱤᱭᱟᱹᱨᱤ ᱱᱚᱜᱼᱚᱭ ᱡᱚᱢᱤᱧ ᱫᱩᱲᱩᱵ ᱫᱩᱲᱩᱵ, ᱟᱨ ᱱᱩᱭ ᱫᱚ ᱢᱟᱫᱟᱜ ᱠᱟᱱᱟᱭ, ᱚᱱᱟ ᱪᱤᱠᱟᱹ ᱵᱟᱝ ᱦᱟᱹᱴᱤᱧᱟᱭ ᱠᱟᱹᱱᱟᱹᱧ᱾ ᱵᱟᱨᱭᱟ ᱜᱟᱱ ᱪᱷᱳᱞᱟ ᱢᱮᱱᱟᱜᱼᱟ, ᱥᱟᱨᱮᱡ ᱠᱟᱜᱼᱟᱭ, ᱱᱚᱣᱟ ᱜᱮ ᱡᱚᱢ, ᱡᱚᱢ᱾ ᱡᱚᱡᱚᱢ ᱦᱚᱲᱮ ᱦᱮᱡ ᱠᱟᱱ ᱫᱚ, ᱡᱚᱢ ᱜᱚᱲᱚ ᱦᱚᱲ᱾ ᱚᱱᱟ ᱪᱷᱳᱞᱟ ᱜᱮ ᱡᱚᱢ ᱤᱧ ᱥᱮ, ᱱᱩᱭ ᱦᱚᱨᱚ ᱠᱟᱫᱤᱧᱟᱭ᱾ ᱥᱮᱛᱟᱜ ᱠᱷᱚᱱᱟᱜ ᱦᱮᱡ, ᱢᱟᱱᱮ ᱞᱟᱹᱰᱩ ᱜᱮ, ᱦᱟᱱᱟ ᱱᱟᱣᱟ, ᱦᱟᱱᱟ ᱱᱟᱣᱟ᱾ ᱟᱡ ᱠᱟᱠᱩ ᱥᱟᱶ ᱫᱟᱠᱟ ᱡᱚᱢ ᱠᱮᱜᱼᱟᱭ, ᱛᱟᱭ ᱤᱧ ᱥᱟᱶ ᱪᱷᱳᱞᱟ ᱡᱚᱢᱟᱭ ᱱᱟᱦᱟᱜ᱾ ᱟᱨ ᱚᱱᱟ ᱯᱤᱭᱟᱹᱨᱤ ᱵᱟᱨᱥᱤᱧ ᱵᱟᱝ ᱩᱢᱩᱜ ᱠᱟᱱᱟᱭ ᱟᱨ ᱱᱤᱛᱚᱜ ᱩᱢᱩᱜ ᱪᱟᱞᱟᱜ ᱞᱟᱹᱜᱤᱫ ᱱᱟᱭ᱾ ᱵᱟᱹᱧ ᱩᱢᱩᱜᱼᱟ ᱛᱮᱦᱮᱧ᱾ ᱵᱟᱝ ᱩᱢᱩᱜᱼᱟ, ᱱᱚᱜᱼᱚ ᱱᱚᱝᱠᱟ ᱜᱩᱲᱤ ᱵᱩᱰᱷᱤ ᱠᱟᱛᱮ ᱩᱠᱩᱭᱟᱢ ᱪᱮᱫᱟᱜ? ᱚᱱᱮ ᱜᱩᱲᱤ ᱵᱩᱰᱷᱤ ᱟᱠᱟᱫ ᱞᱩᱜᱽᱲᱤ ᱟᱨ ᱪᱟᱞᱟᱜ ᱞᱟᱹᱜᱤᱫ ᱱᱟᱭ ᱵᱟᱸᱫᱷ᱾ ᱟᱨ 1ᱴᱟ ᱦᱩᱭᱱᱟ ᱱᱤᱛᱚᱜ ᱢᱟᱛᱚ᱾ ᱟᱨ ᱩᱢᱩᱜᱼᱟ ᱥᱮ ᱱᱟᱜ ᱵᱟᱝ, ᱤᱧ ᱫᱚ ᱯᱩᱭᱥᱟᱹ ᱵᱟᱸᱫᱷ ᱠᱷᱚᱱᱟᱜ ᱨᱩᱣᱟᱹᱲ ᱦᱤᱡᱩᱜᱼᱟ ᱟᱹᱨᱩᱵ ᱯᱷᱟᱨᱪᱟ ᱠᱟᱛᱮ᱾ ᱨᱩᱣᱟᱹᱲᱚᱜ ᱨᱮᱦᱚᱸ ᱪᱮᱫ ᱛᱷᱚᱲᱤᱢ ᱴᱷᱤᱠᱟᱹ ᱡᱚᱝᱟ, ᱟᱢ ᱫᱚ ᱢᱮᱱᱟᱹᱧ ᱥᱮ ᱵᱟᱝ? ᱴᱷᱤᱠᱟᱹᱭᱮᱱ ᱫᱮᱭᱟᱧ ᱧᱮᱞ ᱛᱟᱢᱟ ᱞᱚᱦᱚᱫ ᱟᱠᱟᱱᱟ ᱥᱮ ᱵᱟᱝ? ᱟᱨ ᱤᱧ ᱫᱚ ᱱᱤᱛᱚᱜ ᱜᱮ ᱟᱹᱨᱩᱵ ᱥᱟᱯᱷᱟ ᱟᱠᱟᱱᱟᱹᱧ, ᱡᱮᱨᱮᱲᱮᱫ ᱛᱟᱦᱮᱱᱟᱹᱧ ᱨᱟᱪᱟ, ᱡᱟᱴᱟᱝ ᱠᱮᱜ ᱟᱹᱧ, ᱡᱮᱨᱮᱲ ᱫᱚ ᱵᱟᱝ᱾ ᱮᱱᱮ ᱮᱱ ᱥᱮᱬᱟ ᱡᱮᱨᱮᱲ ᱠᱟᱜ ᱟᱹᱧ, ᱡᱟᱴᱟᱝ ᱠᱟᱜ ᱟᱹᱧ᱾ ᱦᱟᱱᱮ ᱦᱟᱸᱰᱮ ᱠᱷᱚᱱᱟᱜ ᱱᱚᱝᱠᱟ ᱛᱮ, ᱱᱚᱝᱠᱟ ᱛᱮ, ᱱᱟᱱᱛᱮ ᱪᱩᱞᱦᱟᱹ ᱫᱷᱟᱹᱨᱤᱡ᱾ ᱟᱨ ᱪᱩᱞᱦᱟᱹ ᱠᱩᱰᱟᱹᱢ ᱨᱮ ᱚᱸᱰᱮᱧ ᱵᱟᱫ ᱦᱚᱴᱚ ᱠᱟᱜᱼᱟ, ᱚᱸᱰᱮ ᱫᱚ ᱱᱟᱦᱟᱜ ᱪᱩᱞᱦᱟᱹ ᱨᱟᱹᱯᱩᱫ ᱠᱟᱛᱮ ᱟᱨᱦᱚᱸ ᱫᱚᱦᱲᱟ ᱪᱩᱞᱦᱟᱹ ᱵᱮᱱᱟᱣ ᱦᱩᱭᱩᱜᱼᱟ ᱥᱮ, ᱚᱱᱟ ᱠᱷᱟᱹᱛᱤᱨ᱾ ᱟᱨ ᱱᱚᱜᱼᱚ ᱱᱚᱰᱮ ᱫᱚ ᱥᱤᱢᱮᱱᱴ ᱠᱟᱜ ᱞᱮ, ᱨᱟᱯ ᱰᱷᱟᱹᱞᱟᱹᱭ ᱠᱟᱜ ᱞᱮ, ᱚᱱᱟᱛᱮ ᱱᱚᱰᱮ ᱵᱟᱹᱧ ᱞᱚᱴᱚᱢ ᱞᱮᱜᱼᱟ᱾ ᱟᱨ ᱜᱟᱯᱟ ᱫᱚ ᱚᱱᱛᱮ ᱵᱟᱨ ᱵᱚᱥᱛᱟ ᱦᱟᱥᱟᱧ ᱪᱟᱵᱟ ᱟᱠᱟᱫᱼᱟ᱾ ᱵᱟᱨ ᱵᱚᱥᱛᱟ ᱥᱟᱨᱮᱡ ᱠᱟᱱᱟ ᱦᱟᱥᱟ, ᱚᱱᱟ ᱜᱟᱯᱟ ᱞᱟᱴᱷᱟᱭᱟᱹᱧ, ᱛᱟᱨᱯᱚᱨᱮ ᱪᱟᱵᱟ ᱞᱮᱱᱠᱷᱟᱱ ᱟᱡ ᱠᱞᱟᱵᱽ ᱠᱷᱚᱱᱟᱜ ᱨᱩᱣᱟᱹᱲ ᱵᱟᱲᱟ ᱛᱤᱧ ᱪᱟᱵᱟ ᱦᱟᱛᱟᱲᱟ᱾ ᱟᱨ ᱤᱱᱟᱹ ᱯᱚᱨᱮ ᱫᱚ ᱟᱨᱦᱚᱸ ᱟᱹᱜᱩᱭᱟᱞᱤᱧ ᱦᱟᱥᱟ, ᱛᱟᱨᱯᱚᱨᱮ ᱟᱨᱦᱚᱸ ᱡᱮᱨᱮᱲ ᱦᱩᱭᱩᱜ ᱛᱤᱧᱟᱹ᱾ ᱱᱚᱣᱟ ᱢᱟᱧ ᱡᱟᱴᱟᱝ ᱠᱟᱜᱼᱟ ᱥᱮ᱾ ᱱᱚᱜᱼᱚᱭ ᱫᱚ ᱵᱟᱨ ᱵᱚᱨᱟ ᱥᱟᱨᱮᱡ ᱟᱠᱟᱱᱟ ᱱᱚᱰᱮ, ᱟᱨ ᱵᱟᱨ ᱵᱚᱨᱟ ᱫᱚᱧ ᱪᱟᱵᱟ ᱜᱚᱫ ᱠᱮᱜᱼᱟ᱾ ᱱᱚᱰᱮᱧ ᱥᱤᱯᱤ ᱞᱮᱜᱼᱟ᱾ ᱱᱚᱣᱟ ᱡᱷᱩᱲᱤ ᱨᱮᱫᱚ ᱛᱟᱵᱚ ᱥᱟᱠᱟᱢ ᱞᱮ ᱛᱟᱥᱮ ᱠᱟᱜᱼᱟ, ᱨᱚᱦᱚᱲᱮᱜᱼᱟ ᱞᱮ᱾ ᱩᱢ ᱟᱠᱟᱱᱟᱢ? ᱥᱟᱹᱨᱤ? ᱵᱚᱦᱚᱜ ᱠᱚ ᱩᱢ᱾ ᱵᱚᱦᱚᱜ ᱠᱚ ᱩᱢ ᱠᱮᱜᱼᱟᱢ? ᱱᱚᱜᱼᱚᱭ ᱪᱮᱫ ᱠᱟᱱᱟ? ᱪᱮᱫ ᱠᱟᱱᱟ? ᱪᱮᱫ ᱠᱟᱱᱟ? ᱟᱭᱩ ᱦᱳ, ᱚᱞᱮᱫ ᱱᱟ᱾ ᱚᱞᱮᱫ ᱱᱟ ᱥᱮ? ᱟᱢ ᱨᱮᱱ ᱯᱤᱴᱤ ᱪᱟᱯᱮ ᱠᱟᱜ ᱠᱤᱱᱟᱢ? ᱵᱤᱴᱤ, ᱟᱢ ᱨᱤᱱ᱾ ᱟᱢ ᱨᱤᱱ? ᱟᱭᱩ, ᱦᱮᱵᱮ ᱠᱟᱫᱮᱭᱟᱢ? ᱪᱮᱫ ᱞᱮᱠᱟᱢ ᱦᱚᱦᱚᱭᱟ? ᱪᱮᱫ ᱞᱮᱠᱟ ᱴᱚᱸᱣᱟᱭᱮᱭᱟᱢ? ᱴᱚᱸᱣᱟᱭ? ᱚᱱᱠᱟ? ᱟᱨ ᱯᱤᱴᱤ ᱵᱤᱴᱤ ᱛᱟᱢ? ᱱᱩᱭ᱾ ᱟᱭᱳ, ᱩᱱᱤ ᱯᱤᱴᱤ? ᱩᱱᱤ ᱫᱚ ᱪᱟᱯᱤ ᱠᱟᱭ ᱥᱮ? ᱪᱮᱫ ᱞᱮᱠᱟ ᱪᱟᱯᱤ ᱠᱟᱭ? ᱱᱚᱜᱼᱚᱭ ᱴᱩᱯᱤ ᱛᱟᱭ᱾ ᱟᱭᱳ, ᱴᱩᱯᱤ ᱠᱚ ᱢᱮᱱᱟᱜ ᱛᱟᱭᱟ? ᱟᱭᱳ᱾ ᱧᱩᱨᱩᱜ ᱠᱟᱱᱟᱭ᱾ ᱧᱩᱨᱩᱜ ᱠᱟᱱᱟᱭ? ᱟᱞᱚ ᱧᱩᱨ ᱪᱚ᱾ ᱛᱤᱱᱟᱹᱜ ᱠᱟᱛᱮ ᱦᱟᱛᱟᱣ? ᱛᱤᱱᱟᱹᱜ ᱠᱟᱛᱮ? 40 ᱴᱟᱠᱟ᱾ ᱛᱤᱱᱟᱹᱜ? 40 ᱴᱟᱠᱟ᱾ ᱟᱭᱳ, 40 ᱴᱟᱠᱟ? ᱚᱠᱚᱭ ᱞᱟᱹᱭ ᱠᱟᱜ ᱢᱮᱭᱟᱭ? ᱤᱧ᱾ ᱟᱢ ᱵᱟᱲᱟᱭᱟᱢ 40 ᱴᱟᱠᱟ? ᱚᱠᱟᱨᱮ ᱦᱟᱛᱟᱣ ᱠᱟᱜ ᱯᱮ? ᱜᱟᱹᱰᱤ ᱨᱮ᱾ ᱜᱟᱹᱰᱤ ᱨᱮᱯᱮ ᱦᱟᱛᱟᱣ ᱠᱟᱜᱼᱟ? ᱟᱭᱳ, 40 ᱴᱟᱠᱟ ᱛᱮ? ᱵᱟᱯᱟ, ᱤᱧ ᱞᱟᱹᱜᱤᱫ ᱵᱟᱭ ᱦᱟᱛᱟᱣ ᱞᱮᱫ ᱫᱚᱢ? ᱟᱪᱪᱷᱟ᱾ ᱤᱧ ᱞᱟᱹᱜᱤᱫ ᱛᱤᱥ ᱦᱟᱛᱟᱭᱟᱢ? ᱜᱟᱯᱟ᱾ ᱜᱟᱯᱟ ᱦᱟᱛᱟᱣᱟᱹᱧᱟᱢ? ᱡᱟᱹᱯᱤᱫ ᱱᱚᱰᱮ᱾ ᱦᱚᱸ, ᱡᱟᱹᱯᱤᱫ ᱮᱢ, ᱡᱟᱹᱯᱤᱫ ᱮᱢ᱾ ᱟᱭᱳ, ᱟᱹᱰᱤ ᱪᱮᱦᱨᱟᱱ ᱜᱤᱫᱽᱨᱟᱹ ᱛᱟᱭ᱾ ᱟᱭᱳ, ᱛᱤ ᱠᱚ ᱚᱲᱮᱡ ᱟᱠᱟᱫ ᱛᱟᱭᱟᱢ᱾ ᱱᱟᱢᱟ ᱠᱚ ᱦᱟᱛᱟᱣ ᱢᱮ ᱪᱮᱦᱨᱟᱱᱟᱜ, ᱦᱳᱭ᱾ ᱪᱟᱯᱤ ᱠᱟᱫᱮᱭᱟ ᱵᱤᱴᱤ ᱛᱟᱭ᱾ ᱵᱤᱴᱤ ᱠᱟᱱᱟᱭ ᱥᱮ? ᱟᱨ ᱟᱢ ᱪᱤᱞᱤ ᱠᱟᱱᱟᱢ? ᱟᱢ ᱦᱚᱸ ᱵᱤᱴᱤ? ᱟᱭᱳ, ᱟᱨ ᱱᱩᱭ ᱵᱤᱴᱤ? ᱱᱩᱭ ᱵᱤᱴᱤ, ᱵᱤᱴᱤ᱾ ᱱᱩᱭ ᱧᱮᱞᱮ ᱠᱟᱱᱟᱭ᱾ ᱦᱮᱸ, ᱧᱮᱞᱮ ᱠᱟᱱᱟᱭ᱾ ᱦᱮᱸ᱾ ᱚᱱᱠᱟᱛᱮ ᱦᱮᱵᱮᱭᱮᱭᱟᱢ? ᱵᱟᱨᱭᱟ ᱞᱮᱠᱟ ᱵᱤᱴᱤ ᱛᱟᱢ ᱥᱮ? ᱵᱟᱭ ᱦᱟᱢᱟᱞ ᱞᱮᱫ ᱢᱮᱭᱟ? ᱵᱟᱨᱭᱟᱢ ᱦᱮᱵᱮ ᱟᱠᱟᱫ ᱠᱤᱱ ᱫᱚ ᱪᱤᱠᱟᱹᱢ ᱫᱮᱡ ᱫᱟᱲᱮᱭᱟᱜᱼᱟ? ᱟᱭᱩ, ᱫᱚᱱ ᱫᱟᱲᱮᱭᱟᱜ ᱱᱟᱢ? ᱛᱚᱨᱚ ᱪᱚ᱾ हिंदी में बोलना चाहती है। ᱦᱟᱹᱱᱤ ᱠᱚᱭᱚᱜ ᱢᱮ, ᱦᱟᱹᱱᱤ ᱵᱞᱚᱜ ᱮ ᱵᱮᱱᱟᱣᱮᱫᱼᱟ᱾ ᱢᱟᱥᱮ, ᱢᱟᱥᱮ, ᱢᱟᱥᱮ᱾ ᱢᱟᱥᱮ᱾ ᱢᱟ, ᱦᱟᱹᱱᱤ᱾ ᱯᱩᱨᱟᱹ ᱵᱟᱲᱟᱭᱟᱭ ᱥᱮ? ᱚᱠᱚᱭ ᱪᱮᱫ ᱞᱮᱠᱟ ᱢᱮ ᱢᱟ? ᱵᱟᱯ ᱨᱮ, ᱵᱟᱯ ᱨᱮ, ᱠᱮᱢᱨᱟᱭᱮᱫᱼᱟᱭ᱾ ᱟᱨ ᱨᱚᱲ ᱢᱮ, ᱱᱚᱝᱠᱟ ᱠᱟᱛᱮ ᱨᱚᱲ ᱢᱮ᱾ ᱞᱟᱹᱭ ᱢᱮ, "ᱤᱧᱟᱹᱜ ᱧᱩᱛᱩᱢ ᱨᱤᱭᱟ ᱢᱩᱨᱢᱩ᱾" ᱢᱟ, ᱞᱟᱹᱭ ᱢᱮ᱾ ᱢᱟ᱾ ᱦᱟᱹᱱᱤ ᱯᱩᱨᱟᱹ ᱵᱟᱲᱟᱭᱟ, ᱦᱟᱹᱱᱤ ᱠᱚᱭᱚᱜ ᱢᱮ, ᱦᱟᱹᱱᱤ, ᱦᱟᱹᱱᱤ, ᱦᱟᱹᱱᱤ ᱠᱚᱭᱚᱜ ᱢᱮ, ᱦᱟᱹᱱᱤ᱾ ᱚᱠᱚᱭ ᱪᱮᱫ ᱠᱟᱜ ᱢᱮᱭᱟᱭ? ᱟᱨ ᱛᱮᱦᱮᱧ ᱫᱚ ᱢᱩᱴᱩ ᱱᱟᱣᱟ ᱯᱷᱳᱱ ᱟᱹᱜᱩ ᱠᱟᱜ ᱛᱟᱭᱟ᱾ ᱚᱱᱟᱛᱮ ᱦᱚᱞᱟ ᱫᱚ ᱥᱤᱸᱫᱩᱨ ᱛᱮ ᱴᱤᱠᱞᱤ ᱵᱟᱲᱟ ᱟᱠᱟᱱᱟ, ᱟᱹᱰᱤ ᱡᱳᱨ ᱯᱷᱳᱱ ᱠᱚ ᱜᱟᱹᱰᱤ ᱠᱚ ᱦᱟᱛᱟᱣ ᱟᱠᱟᱫ ᱫᱚ ᱥᱮ? ᱦᱳᱭ᱾ ᱪᱮᱫ ᱯᱷᱳᱱ ᱠᱟᱱ ᱛᱟᱢᱟ? ᱪᱮᱫ ᱯᱷᱳᱱ ᱠᱟᱱ ᱛᱟᱢᱟ? ᱥᱮᱢᱥᱟᱝ᱾ ᱵᱟᱵᱟ ᱨᱮ, ᱪᱮᱫ ᱮᱢ ᱧᱮᱞᱮᱜᱼᱟ? ᱵᱟᱭ ᱧᱮᱞᱚᱜ ᱠᱟᱱ ᱫᱚ? ᱫᱮᱠᱷᱟᱣ ᱠᱚ ᱢᱮ᱾ ᱚᱱᱮ ᱮᱰᱵᱷᱮᱴᱟᱡᱽ᱾ ᱱᱩᱭᱟᱜ ᱵᱞᱚᱜ᱾ ᱚᱠᱚᱭᱟᱜ ᱧᱮᱞᱮ ᱵᱞᱚᱜ? ᱯᱮ᱾ ᱱᱩᱭᱟᱜ ᱧᱩᱛᱩᱢ ᱠᱟᱱᱟ ᱥᱚᱨᱮᱱ ᱵᱨᱟᱫᱟᱨ ᱵᱞᱚᱜ᱾ ᱵᱟᱵ ᱨᱮ᱾ ᱥᱟᱵᱥᱠᱨᱟᱭᱤᱵ ᱠᱟᱜ ᱛᱟᱭ ᱯᱮ᱾ ᱯᱩᱨᱟᱹ ᱯᱩᱨᱟᱹ ᱵᱞᱚᱜ ᱮᱢ ᱧᱮᱞᱮᱜᱼᱟ ᱚᱱᱟᱜᱮ? ᱱᱤᱛᱚᱜ ᱜᱤᱧ ᱧᱮᱞ ᱠᱮᱜᱼᱟ᱾ ᱟᱪᱪᱷᱟ᱾ ᱟᱨ ᱠᱩᱥᱤ ᱛᱮᱢᱟ ᱞᱟᱹᱰᱩ ᱵᱟᱢ ᱦᱟᱛᱟᱣ ᱫᱤᱧᱟ᱾ ᱦᱚᱞᱟ ᱤᱧ ᱡᱚᱢ ᱠᱮᱜᱼᱟ ᱥᱮ? ᱟᱨ ᱤᱧ ᱫᱚ? ᱟᱢ ᱫᱚ ᱚᱠᱚᱭ ᱠᱟᱱ ᱪᱚᱢ ᱵᱟᱹᱧ ᱵᱟᱲᱟᱭᱟ, ᱵᱟᱹᱧ ᱧᱮᱞ ᱠᱮᱜᱼᱟ᱾ ᱢᱟᱥᱮ, ᱢᱟᱥᱮ ᱞᱟᱹᱭ ᱢᱮ ᱫᱚᱦᱲᱟ᱾ ᱚᱠᱚᱭ ᱠᱟᱱ ᱪᱚᱢ ᱵᱟᱹᱧ ᱧᱮᱞ ᱠᱮᱜᱼᱟ᱾ ᱟᱪᱪᱷᱟ, ᱴᱷᱤᱠ ᱜᱮᱭᱟ᱾ ᱤᱧ ᱱᱚᱣᱟ ᱫᱚ ᱩᱭᱦᱟᱹᱨ ᱫᱚᱦᱚ ᱠᱟᱜ ᱠᱟᱱ ᱜᱮᱭᱟ᱾ ᱱᱤᱛᱚᱜ 4:30 ᱦᱩᱭᱱᱟ ᱛᱟᱵᱚᱱ, ᱤᱧ ᱦᱚᱸ ᱪᱚᱸᱫᱟ ᱵᱟᱥᱟᱝ ᱦᱩᱭᱱᱟ ᱟᱨ ᱟᱡ ᱢᱟ ᱫᱚᱠᱟᱱ ᱪᱟᱞᱟᱣ ᱠᱟᱱᱟᱭ ᱛᱮᱦᱮᱧ ᱫᱚ 3:30 ᱨᱮᱜᱮ, ᱟᱹᱰᱤ ᱞᱟᱦᱟᱨᱮ ᱪᱟᱞᱟᱣ ᱠᱟᱱᱟᱭ᱾ ᱥᱮᱸᱜᱮᱞ ᱚᱠᱟᱨᱤᱧ ᱡᱩᱞᱟ, ᱫᱚᱦᱟ ᱵᱚᱦᱟᱜ ᱠᱟᱹᱱᱟᱹᱧ᱾ ᱱᱚᱱᱛᱮ ᱢᱟ ᱵᱟᱭ ᱨᱚᱦᱚᱲ ᱠᱟᱱᱟ ᱵᱷᱟᱹᱜᱤ ᱛᱮ, ᱚᱱᱮ ᱪᱩᱞᱦᱟᱹ ᱥᱮᱫ ᱢᱟ ᱱᱚᱜᱼᱚᱭ ᱠᱚ ᱚᱫᱟ ᱚᱫᱟ ᱜᱮᱭᱟ᱾ ᱱᱟᱱᱛᱮ ᱫᱚ ᱨᱚᱦᱚᱲ ᱟᱠᱟᱱ ᱜᱮᱭᱟ, ᱢᱮᱱᱠᱷᱟᱱ ᱱᱚᱛᱮ ᱥᱮ ᱞᱚᱦᱚᱫ ᱜᱮᱭᱟ᱾ ᱛᱚ ᱧᱮᱞ ᱜᱮ, ᱵᱟᱝᱠᱷᱟᱱ ᱦᱟᱸᱜ ᱱᱚᱰᱮ ᱜᱤᱧ ᱡᱩᱞᱮᱜᱼᱟ᱾ ᱱᱚᱣᱟ ᱵᱟᱹᱞᱴᱤᱱ ᱠᱚ ᱮᱱᱟᱝ ᱦᱟᱥᱟ ᱥᱤᱯᱤ ᱡᱚᱠᱷᱚᱱᱤᱧ ᱞᱚᱥᱚᱫ ᱟᱠᱟᱫᱼᱟ, ᱱᱤᱛᱚᱜ ᱜᱟᱥᱟᱣ ᱧᱚᱜ ᱠᱟᱹᱧ᱾ ᱟᱨ ᱱᱚᱜᱼᱚ ᱱᱟ ᱦᱟᱥᱟ ᱠᱚᱧ ᱞᱚᱦᱚᱫ ᱧᱚᱜ ᱠᱟᱜᱼᱟ, ᱚᱱᱟ ᱪᱟᱞᱟ ᱠᱚᱧ ᱚᱰᱚᱠ ᱜᱤᱰᱤ ᱠᱟᱜᱼᱟ᱾ ᱚᱱᱠᱟ ᱦᱟᱥᱟᱧ ᱞᱚᱦᱚᱫ ᱠᱮᱜᱼᱟ᱾ ᱚᱱᱟ ᱵᱷᱟᱸᱜᱟᱴ ᱮᱱ ᱛᱤᱧᱟᱹ ᱱᱚᱣᱟ ᱫᱷᱟᱨᱮ ᱱᱟᱦᱟᱜ, ᱱᱚᱝᱠᱟ ᱫᱚ ᱯᱩᱨᱟᱹ ᱞᱤᱸᱡᱤᱭᱮᱱᱟ ᱦᱟᱱᱮ ᱦᱟᱱᱟᱹᱜ ᱡᱷᱟᱹᱞ᱾ ᱮᱠᱫᱚᱢ ᱫᱟᱜ ᱜᱮ ᱡᱚᱛᱚ ᱞᱤᱸᱡᱤ ᱪᱟᱵᱟᱭᱮᱱ ᱛᱤᱧᱟᱹ᱾ ᱱᱚᱣᱟ ᱫᱚ ᱜᱟᱯᱟ ᱵᱟᱠᱷᱨᱟ, ᱛᱮᱦᱮᱧ ᱫᱚ ᱵᱟᱝ, ᱜᱟᱯᱟ ᱱᱟᱦᱟᱜ ᱤᱧ ᱞᱟᱴᱷᱟᱭᱟ, ᱛᱚ ᱛᱮᱦᱮᱧ ᱨᱤᱧ ᱞᱚᱦᱚᱫ ᱠᱟᱜ ᱠᱟᱱᱟ᱾ ᱢᱟ ᱧᱤᱫᱟᱹ ᱩᱛᱟᱹᱨ ᱮᱱᱟ, 7:45 ᱦᱩᱭᱩᱜ ᱠᱟᱱᱟ᱾ ᱟᱨ ᱱᱚᱜᱼᱚᱭ ᱫᱟᱠᱟ ᱡᱚᱢ ᱫᱩᱲᱩᱵ ᱠᱟᱱᱟᱞᱮ᱾ ᱟᱨ ᱞᱟᱹᱭᱟᱯᱮᱭᱟᱹᱧ ᱢᱤᱫᱴᱤᱡ ᱠᱟᱛᱷᱟ, ᱦᱮᱸ ᱥᱮ? ᱛᱮᱦᱮᱧᱟᱜ ᱩᱛᱩ ᱡᱤᱞ, ᱡᱤᱞ ᱟᱨ ᱦᱚᱛᱚᱫ᱾ ᱟᱨ ᱱᱩᱭ ᱫᱚ ᱦᱚᱛᱚᱫ ᱮᱠᱞᱟ᱾ ᱦᱚᱞᱟ ᱦᱟᱹᱠᱩ ᱟᱨ ᱛᱮᱦᱮᱧ ᱡᱤᱞ᱾ ᱦᱚᱞᱟ ᱫᱚ ᱟᱡ ᱵᱤᱞᱟᱹᱛᱤ ᱨᱟᱯᱟᱜ, ᱛᱮᱦᱮᱧ ᱫᱚ ᱦᱚᱛᱚᱫ᱾ ᱟᱨ ᱜᱟᱯᱟ ᱪᱮᱫ ᱱᱟᱦᱟᱜ? ᱜᱟᱯᱟ ᱪᱮᱫ ᱱᱟᱦᱟᱜ? ᱟᱨ ᱢᱚᱱᱮᱭᱮᱫᱼᱟ ᱞᱮ ᱜᱟᱯᱟ ᱫᱚ ᱰᱟᱝᱨᱤ ᱡᱤᱞ ᱞᱮ ᱡᱚᱢᱟ ᱟᱨ ᱱᱩᱭ ᱫᱚ ᱟᱲᱟᱜ ᱩᱛᱩ᱾ ᱛᱚ ᱴᱷᱤᱠ ᱜᱮᱭᱟ, ᱱᱤᱛᱚᱜ ᱤᱧ ᱫᱚ ᱡᱚᱢ ᱞᱟᱹᱜᱤᱫ, ᱩᱱᱤ ᱢᱟ ᱡᱚᱢ ᱮᱦᱚᱵ ᱠᱮᱜᱼᱟᱭ, ᱤᱧ ᱦᱚᱸ ᱡᱚᱢ ᱞᱟᱹᱜᱤᱫ᱾ ᱛᱚ ᱱᱤᱛᱚᱜ ᱫᱚ ᱱᱟᱦᱟᱜ ᱞᱤᱧ ᱡᱟᱹᱯᱤᱫ ᱞᱟᱹᱜᱤᱫ ᱱᱟᱦᱟᱜ ᱟᱨ ᱞᱟᱸᱫᱟ ᱦᱚᱪᱚᱧ ᱠᱟᱱᱟ᱾ ᱟᱨ ᱛᱮᱦᱮᱧᱟᱜ ᱵᱞᱚᱜ ᱫᱚ ᱱᱚᱰᱮ ᱫᱷᱟᱹᱨᱤᱡ ᱜᱮ᱾ ᱱᱩᱭ ᱢᱟ ᱪᱮᱫ ᱦᱚᱸ ᱵᱟᱭ ᱞᱟᱹᱭᱟ, ᱤᱧ ᱜᱮ ᱞᱟᱹᱭ ᱚᱱᱟ ᱞᱟᱹᱜᱤᱫ, ᱱᱩᱭ ᱪᱮᱫ ᱦᱚᱸ ᱵᱟᱭ ᱞᱟᱹᱭᱟ᱾ ᱛᱚ ᱴᱷᱤᱠ ᱜᱮᱭᱟ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱫ ᱞᱮᱠᱟ ᱵᱩᱡᱷᱟᱹᱣ ᱠᱮᱫᱼᱟ ᱯᱮ ᱧᱮᱞ ᱠᱟᱛᱮ ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱟᱨ ᱪᱮᱱᱮᱞ ᱨᱮ ᱡᱟᱦᱟᱸᱭ ᱠᱚ ᱱᱟᱣᱟ ᱜᱮᱭᱟ ᱯᱮ ᱛᱚ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱤᱝᱠᱟᱹ ᱜᱮ, ᱜᱟᱯᱟ ᱟᱨᱦᱚᱸ ᱱᱟᱣᱟ ᱵᱞᱚᱜ ᱥᱟᱶᱛᱮ ᱨᱚᱯᱚᱲᱚᱜᱼᱟ ᱵᱚᱱ ᱱᱟᱦᱟᱜ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱚᱱᱟ ᱪᱤᱠᱟᱹᱢ ᱞᱟᱹᱭ ᱫᱟᱲᱮᱭᱟᱜ ᱠᱟᱱᱟ? ᱚᱱᱟ ᱫᱚ ᱠᱟᱹᱴᱤᱡ᱾